ᱟᱨ ᱛᱮᱦᱮᱧᱟᱜ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱜᱟᱛᱮ ᱠᱚ ᱟᱞᱮ ᱯᱮ ᱧᱮᱞ ᱫᱟᱲᱮᱭᱟᱞᱮ ᱠᱟᱱᱟ, ᱟᱨ ᱱᱤᱛᱚᱜ ᱫᱚ ᱟᱞᱮ ᱯᱩᱲᱤᱭᱟᱹ ᱛᱮᱞᱮ ᱥᱮᱱᱚᱜ ᱠᱟᱱᱟ, ᱯᱷᱩᱴᱵᱚᱞ ᱯᱨᱮᱠᱴᱤᱥ, ᱟᱨ ᱯᱨᱮᱠᱴᱤᱥ ᱞᱮ ᱥᱮᱱᱚᱜ ᱠᱟᱱᱟ᱾ ᱟᱨ ᱟᱫᱷᱟ ᱠᱚ ᱠᱚᱲᱟ ᱠᱚ ᱢᱟᱲᱟᱝ ᱛᱮᱠᱚ ᱥᱮᱱ ᱮᱱᱟ, ᱟᱨ ᱟᱫᱷᱟ ᱫᱚ ᱛᱟᱭᱚᱢ ᱨᱮ ᱢᱮᱱᱟᱜ ᱠᱚᱜᱮᱭᱟ᱾ ᱛᱚ ᱡᱟᱦᱟᱸᱭ ᱱᱟᱦᱟᱜ ᱠᱚ ᱛᱟᱭᱚᱢ ᱠᱚᱜᱼᱟ, ᱩᱱᱠᱩ ᱫᱚ ᱯᱟᱱᱤᱥᱢᱮᱱᱴ ᱞᱮᱠᱟ ᱱᱟᱦᱟᱜ ᱞᱮ ᱮᱢᱟ ᱠᱚᱣᱟ᱾ ᱟᱨ ᱩᱱᱠᱩ ᱫᱚ ᱢᱟᱲᱟᱝ ᱱᱟᱦᱟᱜ ᱩᱰᱵᱚᱥ ᱦᱚᱪᱚ ᱠᱚᱣᱟᱞᱮ, ᱟᱨ ᱛᱟᱭᱚᱢ ᱛᱮᱠᱚ ᱦᱤᱡᱩᱜ ᱠᱟᱱᱟ ᱡᱟᱦᱟᱸ ᱱᱟᱦᱟᱜ, ᱟᱨ ᱩᱱᱠᱩ ᱫᱚ ᱩᱰᱵᱚᱥ ᱦᱚᱪᱚ ᱠᱟᱛᱮᱱ ᱵᱚᱞ ᱞᱮ ᱡᱚᱴᱮᱫ ᱦᱚᱪᱚ ᱟᱠᱚᱣᱟ᱾ ᱟᱨ ᱟᱞᱮ ᱫᱚ ᱱᱟᱦᱟᱜ ᱴᱷᱤᱠ ᱥᱚᱢᱚᱭ ᱨᱮᱜᱮ ᱞᱮ ᱥᱮᱴᱮᱨᱚᱜ ᱞᱮᱠᱟᱞᱮ ᱟᱥᱟᱭᱮᱫᱼᱟ᱾ ᱛᱚ ᱮᱱ ᱨᱮᱦᱚᱸ ᱜᱮ ᱟᱞᱮ ᱠᱟᱹᱴᱤᱡ ᱞᱚᱜᱚᱱ ᱧᱚᱜ ᱜᱮ ᱥᱮᱱᱚᱜ ᱞᱟᱹᱜᱤᱫ ᱞᱮ ᱪᱟᱦᱟᱣᱮᱫᱼᱟ᱾ ᱟᱨ ᱫᱮᱠᱷᱤᱵᱟ ᱱᱚᱣᱟ ᱯᱨᱮᱠᱴᱤᱥ ᱫᱚ ᱱᱟᱦᱟᱜ ᱟᱞᱮ ᱟᱬᱜᱚᱭᱟ ᱥᱤᱨᱤᱥᱯᱟᱲ ᱨᱮ, ᱟᱥᱟᱭᱮᱫᱼᱟ ᱞᱮ᱾ ᱟᱨ ᱧᱮᱞ ᱫᱟᱲᱮᱭᱟᱠᱚ ᱟᱞᱮ ᱦᱟᱱᱛᱮ ᱱᱟᱦᱟᱜ ᱟᱞᱮ ᱯᱷᱩᱴᱵᱚᱞ ᱯᱩᱲᱤᱭᱟᱹ ᱨᱮ ᱪᱮᱫ ᱞᱮᱠᱟ ᱞᱮ ᱯᱨᱮᱠᱴᱤᱥᱮᱜᱼᱟ᱾ ᱟᱨ ᱛᱚ ᱯᱨᱮᱠᱴᱤᱥ ᱫᱚ ᱡᱳᱨ ᱜᱮ ᱱᱟᱦᱟᱜ ᱞᱮ ᱡᱟᱹᱨᱤ ᱟᱠᱟᱫᱼᱟ᱾ ᱟᱫᱚ ᱫᱟᱲᱮ ᱦᱟᱨᱟᱜ ᱢᱟ ᱚᱱᱟ ᱢᱟ ᱥᱟᱺᱜᱤᱧ ᱨᱮᱱᱟᱝ ᱠᱟᱛᱷᱟ ᱠᱟᱱᱟ᱾ ᱫᱚ ᱡᱚᱛᱚ ᱦᱚᱲ ᱜᱮ ᱫᱟᱲᱮᱜ ᱞᱟᱹᱜᱤᱫ ᱜᱮᱠᱚ ᱦᱮᱡ ᱠᱚᱜᱼᱟ ᱱᱟᱦᱟᱜ᱾ ᱟᱨ ᱚᱠᱚᱭᱮᱢ ᱦᱮᱨᱟᱣᱮᱭᱟ ᱱᱟᱦᱟᱜ? ᱛᱚ ᱟᱞᱮ ᱦᱚᱸᱞᱮ ᱢᱮᱱᱟ ᱟᱵᱚ ᱜᱮᱵᱚᱱ ᱫᱟᱲᱮᱜᱼᱟ, ᱟᱠᱚ ᱦᱚᱸᱠᱚ ᱢᱮᱱᱟ ᱟᱞᱮ ᱜᱮᱞᱮ ᱫᱟᱲᱮᱜᱼᱟ᱾ ᱛᱚ ᱚᱱᱟ ᱫᱚ ᱱᱟᱦᱟᱜ ᱵᱷᱟᱜᱽᱭᱚ ᱥᱟᱛ ᱜᱮ ᱯᱨᱮᱠᱴᱤᱥ ᱡᱟᱦᱟᱸᱭ ᱚᱫᱷᱤᱠᱚᱭ ᱠᱚᱨᱟᱣᱟ ᱩᱱᱤ ᱜᱮ ᱱᱟᱦᱟᱜ ᱮ ᱫᱟᱲᱮᱜᱼᱟ᱾ ᱛᱚ ᱮᱱᱦᱚᱸ ᱟᱞᱮ ᱡᱟᱹᱨᱤ ᱫᱚᱦᱚᱭᱮᱫ ᱜᱮᱭᱟᱞᱮ ᱱᱟᱦᱟᱜ ᱯᱨᱮᱠᱴᱤᱥ, ᱥᱤᱨᱤᱥᱯᱟᱲ ᱨᱮ ᱟᱨᱞᱮ ᱟᱬᱜᱚᱱᱟ᱾ ᱟᱨ ᱧᱮᱞᱟᱵᱚᱱ ᱥᱤᱨᱤᱥᱯᱟᱲ ᱨᱮ ᱱᱟᱦᱟᱜ ᱟᱞᱮᱭᱟᱜ ᱢᱮᱪ ᱠᱚ ᱡᱚᱛᱚ ᱠᱚᱜᱮ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱱᱚᱣᱟ ᱪᱮᱱᱮᱞ ᱛᱟᱵᱚᱱ, ᱥᱟᱵᱥᱠᱨᱟᱭᱤᱵ ᱠᱟᱜ ᱯᱮ᱾ ᱟᱨ ᱥᱤᱨᱤᱥᱯᱟᱲ ᱨᱮ ᱱᱤᱦᱟᱹᱛᱤ ᱟᱨ ᱟᱞᱮ ᱞᱮ ᱟᱬᱜᱚᱱᱟ ᱟᱨ ᱚᱸᱰᱮ ᱟᱞᱮᱭᱟᱜ ᱮᱱᱮᱡ ᱞᱮ ᱧᱮᱞ ᱦᱚᱪᱚ ᱯᱮᱭᱟ᱾ ᱛᱚ ᱜᱟᱛᱮ ᱠᱚ, ᱫᱮᱞᱟ ᱵᱚᱱ ᱛᱚᱵᱮ ᱥᱤᱫᱷᱟᱹ ᱥᱚᱲᱮ ᱟᱨ ᱵᱚᱱ ᱯᱩᱲᱤᱭᱟᱹ ᱛᱮᱵᱚᱱ ᱥᱮᱱᱚᱜᱼᱟ᱾ ᱟᱨ ᱯᱩᱲᱤᱭᱟᱹ ᱨᱮ ᱵᱚᱱ ᱧᱮᱞ ᱧᱚᱜᱟ ᱪᱮᱫ ᱞᱮᱠᱟ ᱯᱨᱮᱠᱴᱤᱥ ᱪᱟᱹᱞᱩᱜ ᱠᱟᱱᱟ᱾ ᱧᱮᱞ ᱫᱟᱲᱮᱭᱟᱯᱮ ᱟᱞᱮ ᱠᱟᱱᱟ ᱯᱮ ᱥᱤᱫᱷᱟᱹ ᱥᱚᱲᱚᱠ ᱟᱞᱮᱨᱮᱱ ᱠᱚᱲᱟ ᱠᱚ ᱛᱟᱞᱮ᱾ ᱟᱨ ᱱᱩᱠᱩ ᱪᱮᱫ ᱞᱮᱠᱟ ᱠᱚ ᱦᱤᱡᱩᱜ ᱠᱟᱱᱟ᱾ ᱟᱨ ᱡᱮᱦᱮᱠᱤ ᱱᱩᱭ ᱫᱚ ᱛᱟᱞᱮ ᱱᱟᱦᱟᱜ ᱟᱞᱮᱭᱤᱡ ᱠᱤᱯᱚᱨ ᱠᱟᱱᱟᱭ᱾ ᱟᱨ ᱱᱩᱭ ᱛᱟᱞᱮ ᱱᱟᱦᱟᱜ, ᱱᱩᱭ ᱫᱚ ᱛᱟᱞᱮ ᱟᱞᱮᱭᱤᱡ ᱠᱤᱯᱚᱨ ᱠᱟᱱᱟᱭ᱾ ᱟᱨ ᱱᱩᱭ ᱛᱟᱞᱮ ᱱᱟᱦᱟᱜ ᱨᱟᱭᱤᱴ ᱰᱤᱯᱷᱮᱱᱥ ᱠᱟᱱᱟᱭ᱾ ᱟᱨ ᱱᱩᱭ ᱛᱟᱞᱮ ᱥᱠᱳᱨᱟᱨ ᱞᱮᱠᱟᱛᱮ ᱛᱟᱦᱮᱱ ᱠᱟᱱᱟᱭ ᱛᱟᱞᱮ, ᱢᱟᱲᱟᱝ ᱨᱮ ᱮᱱᱮᱡ ᱠᱟᱱᱟᱭ᱾ ᱟᱨ ᱱᱩᱭ ᱛᱟᱞᱮ ᱛᱟᱞᱟ ᱨᱮ ᱮᱱᱮᱡ ᱠᱟᱱᱟᱭ᱾ ᱟᱨ ᱱᱚᱣᱟ ᱫᱚ ᱱᱟᱦᱟᱜ ᱥᱤᱨᱤᱡᱽ ᱯᱟᱨ ᱨᱮ ᱱᱟᱦᱟᱜ ᱞᱮ ᱧᱮᱞ ᱦᱚᱪᱚ ᱯᱮᱭᱟ ᱱᱩᱠᱩᱣᱟᱜ ᱮᱱᱮᱡ ᱫᱚ ᱱᱟᱦᱟᱜ ᱪᱮᱫ ᱞᱮᱠᱟ ᱞᱮ ᱮᱱᱮᱡ ᱠᱟᱱᱟ᱾ ᱡᱟᱦᱟᱸ ᱜᱮ ᱟᱞᱮ, ᱛᱚᱛᱷᱟᱯᱤ ᱟᱞᱮ ᱛᱷᱟᱨᱰ ᱨᱟᱣᱩᱱᱰ ᱫᱷᱟᱹᱨᱤᱡ ᱫᱚ ᱫᱟᱲᱮᱜ ᱞᱟᱹᱜᱤᱫ ᱞᱮ ᱪᱟᱦᱟᱣᱮᱫ ᱜᱮᱭᱟ ᱱᱟᱦᱟᱜ᱾ ᱯᱷᱟᱭᱱᱟᱞ ᱥᱮᱫ ᱵᱟᱞᱮ ᱥᱮᱴᱮᱨᱚᱜ ᱠᱟᱱᱟ ᱱᱟᱦᱟᱜ, ᱠᱳᱣᱟᱴᱟᱨ ᱯᱷᱟᱭᱱᱟᱞ ᱥᱮᱫ ᱠᱚ᱾ ᱛᱷᱟᱨᱰ ᱨᱟᱣᱩᱱᱰ ᱫᱷᱟᱹᱨᱤᱡ ᱫᱚ ᱱᱟᱦᱟᱜ ᱞᱮ ᱫᱟᱲᱮᱜ ᱜᱮᱭᱟ᱾ ᱪᱮᱫ ᱯᱮ ᱢᱮᱱᱮᱫᱼᱟ? ᱠᱟᱹᱴᱤᱡ ᱞᱟᱹᱭ ᱧᱚᱜ ᱛᱟᱵᱚᱱ᱾ ᱦᱳᱭ, ᱫᱟᱲᱮᱜ ᱜᱮᱭᱟᱵᱚᱱ᱾ ᱟᱨ ᱪᱮᱫ ᱠᱚᱢ ᱢᱮᱱ ᱧᱚᱜᱟ ᱠᱟᱹᱴᱤᱡ? ᱢᱮᱱ ᱧᱚᱜ ᱢᱮ᱾ ᱟᱨ ᱟᱢ ᱪᱮᱫ ᱞᱮᱠᱟ ᱜᱚᱞᱤ ᱪᱮᱫ ᱞᱮᱠᱟᱢ ᱯᱨᱮᱠᱴᱤᱥᱮᱜᱼᱟ ᱠᱟᱹᱴᱤᱡ ᱚᱱᱟ ᱠᱟᱹᱴᱤᱡ ᱞᱟᱹᱭ ᱧᱚᱜ ᱢᱮ᱾ ᱯᱨᱮᱠᱴᱤᱥ ᱢᱟ ᱯᱨᱟᱭ ᱟᱹᱰᱤ ᱯᱨᱟᱭ ᱡᱟᱹᱨᱤ ᱫᱚᱦᱚ ᱟᱠᱟᱱ ᱜᱮᱭᱟ᱾ ᱮᱱᱦᱚᱸ ᱪᱮᱫ ᱞᱮᱠᱟ ᱛᱤᱱᱟᱹᱜ ᱥᱩᱨ ᱠᱷᱚᱱ ᱠᱚ ᱛᱷᱤᱭᱟᱹ ᱠᱷᱟᱱᱮᱢ ᱜᱳᱞ ᱦᱚᱪᱚᱭᱟ ᱪᱮ ᱪᱮᱫ ᱞᱮᱠᱟ ᱪᱮ ᱵᱟᱢ ᱜᱳᱞ ᱦᱚᱪᱚᱭᱟ? ᱵᱟᱝᱟ, ᱚᱱᱠᱟ ᱫᱚ ᱢᱟᱱᱮ ᱦᱳᱭ ᱚᱱᱠᱟ ᱟᱠᱚᱢ ᱩᱛᱟᱹᱨ ᱠᱚ ᱥᱮᱱᱚᱜ ᱠᱷᱟᱱ ᱫᱚ ᱢᱟᱱᱮ ᱥᱩᱨ ᱛᱮ ᱥᱮᱱᱚᱜ ᱠᱷᱟᱱ ᱫᱚᱧ ᱮᱥᱮᱫ ᱜᱮᱭᱟ ᱟᱨ ᱴᱷᱤᱠ ᱜᱮᱭᱟ, ᱟᱨ ᱥᱩᱨ ᱠᱷᱚᱱ ᱠᱚ ᱛᱷᱤᱭᱟᱹ ᱠᱷᱟᱱ ᱢᱟ ᱱᱤᱦᱟᱹᱛᱤ ᱜᱚᱞᱚᱜ ᱜᱮᱭᱟ᱾ ᱦᱳᱭ᱾ ᱛᱚ ᱟᱨ ᱥᱚᱡᱷᱮ ᱫᱷᱟᱨᱟ ᱠᱚ ᱛᱷᱤᱭᱟᱹ ᱠᱷᱟᱱ ᱫᱚ ᱚᱱᱠᱟ ᱫᱚ ᱜᱚᱞᱚᱜ ᱫᱚ ᱚᱥᱚᱢᱵᱷᱚᱵ ᱜᱮᱭᱟ᱾ ᱦᱳᱭ, ᱚᱥᱚᱢᱵᱷᱚᱵ ᱜᱮᱭᱟ᱾ ᱛᱚ ᱜᱚᱞᱤ ᱵᱚᱦᱩᱛ ᱤᱭᱟᱹ ᱛᱟᱞᱮ ᱢᱮᱱᱟᱭᱟ, ᱯᱷᱩᱨᱛᱤ ᱛᱟᱞᱮ᱾ ᱛᱚ ᱟᱡ ᱮ ᱢᱮᱱᱟ ᱡᱮ ᱥᱩᱨ ᱠᱷᱚᱱ ᱟᱞᱚᱯᱮ ᱥᱚᱴ ᱦᱚᱪᱚ ᱠᱚᱣᱟ, ᱥᱚᱫᱟ ᱵᱮᱲ ᱤᱱᱟᱹᱜᱮ ᱢᱮᱱᱟᱭ᱾ ᱟᱨ ᱥᱟᱺᱜᱤᱧ ᱠᱷᱚᱱ ᱫᱚ ᱦᱟᱸᱜ ᱤᱧ ᱡᱟᱦᱟᱸ ᱞᱮᱠᱟ ᱛᱮᱜᱮᱧ ᱮᱥᱮᱫ ᱜᱮᱭᱟ᱾ ᱟᱨ ᱥᱩᱨ ᱠᱷᱚᱱ ᱫᱚ ᱮᱥᱮᱫ ᱠᱟᱹᱴᱤᱡ ᱚᱥᱩᱵᱤᱫᱷᱟ ᱧᱚᱜ ᱜᱮᱭᱟ, ᱪᱤᱠᱟᱹᱛᱮ ᱥᱩᱨ ᱠᱷᱚᱱ ᱢᱟ ᱡᱚᱛᱚ ᱜᱮ ᱡᱟᱦᱟᱸ ᱞᱮᱠᱟᱱ ᱠᱤᱯᱚᱨ ᱜᱮ ᱛᱟᱦᱮᱱ ᱨᱮᱦᱚᱸ ᱥᱩᱨ ᱠᱷᱚᱱᱮ ᱛᱷᱤᱭᱟᱹ ᱟᱢ ᱠᱷᱟᱱ ᱫᱚ ᱜᱚᱞᱚᱜ ᱜᱮᱭᱟ᱾ ᱟᱨ ᱛᱚᱵᱮ ᱱᱩᱭ ᱦᱚᱸ ᱛᱟᱞᱮ ᱟᱹᱰᱤ ᱜᱮ ᱡᱟᱹᱨᱤ ᱟᱠᱟᱫᱼᱟᱭ ᱟᱨ ᱵᱟᱭ ᱜᱚᱞ ᱦᱚᱪᱚᱭᱟ ᱢᱮᱱᱛᱮ ᱢᱮᱱᱮᱫᱼᱟᱭ᱾ ᱟᱨ ᱥᱤᱨᱤᱡᱽ ᱯᱟᱨ ᱨᱮ ᱥᱤᱫᱷᱟᱹ ᱥᱚᱲᱚᱠ ᱟᱞᱮ ᱞᱮ ᱧᱮᱞ ᱦᱚᱪᱚ ᱯᱮᱭᱟ᱾ ᱟᱨ ᱱᱩᱭ ᱰᱤᱯᱷᱮᱱᱰᱟᱨ ᱛᱟᱞᱮ ᱪᱮᱫ ᱮ ᱢᱮᱱᱮᱫᱼᱟ, ᱨᱟᱭᱤᱴ ᱰᱤᱯᱷᱮᱱᱰᱟᱨ ᱱᱩᱭ ᱫᱚ ᱮᱱᱮᱡᱼᱟ ᱛᱟᱞᱮ᱾ ᱟᱢ ᱠᱟᱹᱴᱤᱡ ᱞᱟᱹᱭ ᱧᱚᱜ ᱛᱟᱵᱚᱱ᱾ ᱤᱧ ᱟᱨ ᱪᱮᱫ ᱤᱧ ᱢᱮᱱᱟ, ᱟᱹᱰᱤ ᱟᱹᱰᱤ ᱥᱚᱠᱛᱚ ᱵᱮᱥ ᱜᱮᱞᱮ ᱯᱨᱮᱠᱴᱤᱥᱮᱜᱼᱟ᱾ ᱤᱧ ᱦᱚᱸ ᱟᱹᱰᱤ ᱡᱳᱨᱥᱳᱨ ᱜᱤᱧ ᱢᱮᱱᱟ ᱡᱮ ᱵᱟᱝ, ᱵᱮᱥ ᱜᱤᱧ ᱠᱚᱥᱴᱚ ᱧᱚᱜᱟ ᱟᱹᱰᱤ ᱥᱚᱠᱛᱚ᱾ ᱟᱨ ᱪᱮᱫ, ᱟᱞᱮ ᱰᱤᱯᱷᱮᱱᱥ ᱠᱚᱜᱮ ᱟᱹᱰᱤ ᱠᱮᱴᱮᱡ ᱞᱮᱱᱠᱷᱟᱱ ᱴᱤᱢ ᱢᱟ ᱱᱟᱦᱟᱜ ᱠᱮᱴᱮᱡᱚᱜᱼᱟ, ᱵᱟᱝᱠᱷᱟᱱ ᱚᱠᱟ ᱨᱮ ᱱᱟᱦᱟᱜ ᱮᱱᱮᱡ ᱨᱮᱜᱮ ᱱᱟᱦᱟᱜ ᱜᱳᱞ ᱢᱟ ᱱᱟᱦᱟᱜ ᱵᱟᱝᱠᱷᱟᱱ, ᱟᱨ ᱰᱤᱯᱷᱮᱱᱥ ᱨᱮᱜᱮ ᱠᱮᱴᱮᱡ ᱮᱱ ᱠᱷᱟᱱ ᱱᱟᱦᱟᱜ ᱠᱚᱰᱟ ᱩᱛᱟᱹᱨ ᱮᱱᱟ᱾ ᱛᱚ ᱦᱳᱭ᱾ ᱡᱟᱦᱟᱸᱭ ᱠᱚ ᱛᱟᱭᱚᱢ ᱛᱮᱠᱚ ᱦᱤᱡᱩᱜ ᱠᱟᱱ, ᱩᱱᱠᱩ ᱫᱚ ᱪᱮᱫ ᱯᱟᱱᱤᱥᱢᱮᱱᱴ ᱵᱚᱱ ᱮᱢᱟ ᱠᱚᱣᱟ? ᱩᱱᱠᱩ ᱫᱚ ᱟᱨ ᱪᱮᱫ, ᱞᱩᱛᱩᱨ ᱠᱚ ᱥᱟᱵ ᱠᱟᱛᱮ ᱦᱳᱭ, ᱞᱩᱛᱩᱨ ᱠᱚ ᱥᱟᱶᱛᱮ ᱟᱨ ᱠᱟᱹᱡ ᱠᱚᱰᱟ ᱵᱚ ᱯᱨᱮᱠᱴᱤᱥ ᱦᱚᱪᱚ ᱠᱚᱣᱟ, ᱫᱟᱹᱲ ᱦᱚᱪᱚ ᱠᱚᱣᱟ ᱵᱚ, ᱟᱨ ᱵᱮᱥ ᱫᱷᱟᱨᱟ ᱵᱟᱝᱠᱷᱟᱱ ᱚᱠᱟ ᱨᱮ ᱱᱟᱦᱟᱜ ᱧᱮᱞᱮᱫ ᱠᱚᱣᱟ ᱯᱮ, ᱟᱨ ᱱᱩᱠᱩ ᱦᱚᱸ ᱱᱩᱭ ᱠᱟᱹᱛ ᱠᱚᱠᱚ ᱛᱚᱞ ᱵᱟᱲᱟᱜ ᱠᱟᱱᱟ᱾ ᱱᱩᱭ ᱠᱟᱹᱴᱤᱡ ᱛᱚᱞᱚᱜ ᱠᱟᱱᱟᱭ, ᱟᱨ ᱱᱩᱭ ᱦᱚᱸ ᱛᱟᱞᱮ ᱱᱚᱜᱼᱚᱭ ᱦᱩᱭ ᱪᱟᱵᱟ ᱟᱠᱟᱱᱟ ᱠᱚ᱾ ᱮᱭ, ᱞᱚᱜᱚᱱ ᱟᱨ ᱯᱮᱱᱰᱤᱝ ᱱᱩᱭ ᱜᱮ ᱱᱟᱦᱟᱜ ᱛᱟᱞᱮ ᱚᱨᱤᱡᱤᱱᱟᱞ, ᱱᱩᱭ ᱫᱚ ᱱᱟᱦᱟᱜ ᱤᱭᱟᱹ ᱠᱟᱱᱟᱭ, ᱪᱟᱭᱱᱟ ᱨᱤᱱᱤᱡ ᱠᱷᱮᱞᱟᱲᱤ ᱠᱟᱱᱟᱭ᱾ ᱱᱮᱜᱽᱨᱳ᱾ ᱱᱮᱜᱽᱨᱳ᱾ ᱟᱨ ᱩᱱᱠᱩ ᱛᱟᱞᱮ ᱠᱚ ᱦᱮᱡ ᱟᱠᱟᱱᱟ, ᱩᱱᱠᱩ ᱠᱚ ᱯᱨᱮᱠᱴᱤᱥ ᱠᱚ ᱮᱦᱚᱵ ᱜᱚᱫ ᱟᱠᱟᱫᱼᱟ ᱠᱚ, ᱛᱷᱤᱭᱟᱹ ᱵᱟᱲᱟᱭᱮᱫᱼᱟ ᱠᱚ᱾ ᱟᱨ ᱩᱱᱠᱩ ᱚᱱᱟ ᱠᱚᱨᱮ ᱠᱚ ᱫᱩᱲᱩᱵ ᱟᱠᱟᱱᱟ ᱛᱟᱞᱮ, ᱩᱱᱠᱩ ᱴᱷᱮᱱᱤᱧ ᱥᱮᱱ ᱧᱚᱜᱚᱜᱼᱟ, ᱩᱱᱠᱩ ᱪᱮᱫ ᱠᱚ ᱢᱮᱱ ᱧᱚᱜᱟ ᱛᱟᱞᱮ, ᱩᱱᱠᱩ ᱠᱚ ᱠᱟᱹᱴᱤᱡ ᱚᱱᱟ ᱠᱚᱨᱮ᱾ ᱟᱨ ᱩᱱᱤ ᱛᱟᱞᱮ ᱱᱟᱦᱟᱜ ᱱᱤᱛᱚᱜ, ᱱᱩᱭ ᱱᱟᱦᱟᱜ ᱛᱟᱞᱮ ᱛᱟᱞᱟᱨᱮ ᱮᱱᱮᱡ ᱞᱟᱹᱜᱤᱫ ᱮ ᱢᱮᱱᱮᱫᱼᱟ ᱛᱟᱞᱮ᱾ ᱞᱟᱡ ᱠᱚ ᱚᱰᱚᱠ ᱪᱟᱵᱟ ᱟᱠᱟᱱᱟ ᱢᱮᱱᱮᱫᱼᱟ, ᱮᱱ ᱨᱮᱦᱚᱸ ᱜᱮ ᱢᱮᱱᱮᱫᱼᱟᱭ ᱛᱟᱞᱟᱨᱤᱧ ᱮᱱᱮᱡᱼᱟ, ᱟᱨ ᱡᱟᱦᱟᱸ ᱜᱮ ᱛᱷᱟᱨᱰ ᱨᱟᱣᱩᱱᱰ ᱫᱷᱟᱹᱨᱤᱡ ᱨᱮᱦᱚᱸ ᱵᱚᱱ ᱫᱟᱲᱮᱜ ᱜᱮᱭᱟ, ᱤᱱᱟᱹᱜ ᱫᱷᱟᱹᱨᱤᱡ ᱨᱮᱦᱚᱸ ᱯᱮᱥᱮᱱᱴ ᱫᱚᱦᱚ ᱠᱟᱛᱮᱧ ᱮᱱᱮᱡ ᱜᱮᱭᱟ ᱢᱮᱱᱛᱮ ᱢᱮᱱᱮᱫᱼᱟᱭ᱾ ᱟᱨ ᱩᱱᱤ ᱱᱟᱦᱟᱜ ᱡᱟᱦᱟᱸ ᱠᱤ ᱵᱚᱞ ᱛᱟᱞᱮ ᱱᱟᱦᱟᱜ ᱟᱹᱣᱨᱤ ᱠᱚ ᱮᱢᱟᱭᱟ, ᱟᱨ ᱮᱢᱟᱜ ᱫᱮᱭᱟᱭ ᱱᱟᱦᱟᱜ, ᱩᱱᱤ ᱧᱮᱞ ᱫᱟᱲᱮᱭᱟᱭ ᱠᱟᱱᱟ ᱯᱮ ᱥᱤᱫᱷᱟᱹ ᱥᱚᱲᱚᱠ᱾ ᱟᱨ ᱜᱤᱫᱽᱨᱟᱹ ᱠᱚ ᱛᱟᱞᱮ ᱪᱮᱫ ᱞᱮᱠᱟ ᱠᱚ ᱪᱷᱩᱴᱟᱹᱣ ᱟᱠᱟᱱᱟ ᱡᱚᱛᱚ ᱜᱮ ᱱᱟᱦᱟᱜ᱾ ᱟᱨ ᱤᱧ ᱦᱚᱸᱧ ᱵᱚᱞᱚᱱᱟ, ᱤᱧ ᱦᱚᱸ ᱟᱹᱰᱤ ᱜᱟᱱᱤᱧ ᱞᱮᱴ ᱤᱫᱤᱜ ᱠᱟᱱᱟ, ᱮᱜᱮᱨᱤᱧ ᱠᱟᱱᱟ ᱠᱚ ᱱᱟᱦᱟᱜ, ᱤᱧ ᱦᱚᱸ ᱱᱚᱰᱮ ᱠᱷᱟᱹᱞᱤ ᱵᱷᱤᱰᱤᱭᱳ ᱵᱮᱱᱟᱣ ᱛᱮᱜᱮᱧ ᱴᱷᱤᱠ ᱪᱟᱵᱟᱜ ᱠᱟᱱᱟ᱾ ᱟᱨ ᱫᱮᱠᱷᱤᱵᱟ ᱮᱱᱮᱡ ᱵᱷᱤᱛᱟᱹᱨ ᱨᱮ ᱥᱚᱢᱵᱷᱚᱵᱚᱜ ᱠᱷᱟᱱ ᱱᱟᱦᱟᱜ ᱤᱧ ᱱᱟᱦᱟᱜ ᱠᱟᱹᱴᱤᱡ ᱤᱧ ᱵᱷᱤᱰᱤᱭᱳᱧ ᱵᱮᱱᱟᱣ ᱧᱚᱜᱟ ᱱᱟᱦᱟᱜ᱾ ᱟᱨ ᱱᱤᱛᱚᱜ ᱫᱚ ᱠᱟᱹᱴᱤᱡ ᱤᱧ ᱛᱷᱤᱭᱟᱹ ᱵᱟᱲᱟ ᱧᱚᱜ ᱞᱮᱜᱮ᱾